ᱛᱚ ᱜᱟᱛᱮ ᱠᱚ, ᱛᱮᱦᱮᱧ ᱫᱚ ᱪᱟᱞᱟᱜ ᱠᱟᱱᱟᱞᱮ ᱟᱭᱯᱷᱳᱱ ᱠᱤᱨᱤᱧ᱾ ᱤᱧ ᱞᱟᱹᱜᱤᱫ ᱫᱚ ᱵᱟᱝ, ᱤᱧ ᱫᱚ ᱵᱟᱹᱧ ᱠᱤᱨᱤᱧ ᱫᱟᱲᱮᱭᱟᱜᱼᱟ, ᱤᱧ ᱫᱚ ᱩᱱᱟᱹᱜ ᱵᱟᱹᱧ ᱠᱤᱥᱟᱹᱬᱟ᱾ ᱨᱮᱸᱜᱮᱡ ᱜᱤᱫᱽᱨᱟᱹ ᱪᱮᱫ ᱟᱭᱯᱷᱳᱱ, ᱤᱧ ᱫᱚ ᱵᱟᱹᱧ ᱠᱤᱨᱤᱧᱟ᱾ ᱮᱢᱚᱱ ᱨᱮᱸᱜᱮᱡ ᱜᱮ ᱟᱭᱯᱷᱳᱱ ᱨᱮᱱᱟᱜ ᱠᱟᱛᱷᱟ ᱪᱤᱱᱛᱟᱹ ᱜᱮ ᱵᱟᱹᱧ ᱪᱤᱱᱛᱟᱹ ᱫᱟᱲᱮᱭᱟᱜᱼᱟ᱾ ᱵᱚᱦᱚᱜ ᱦᱮᱝ ᱥᱟᱲᱚᱜ ᱛᱟᱭᱟ, ᱤᱧ ᱡᱩᱫᱤᱧ ᱢᱮᱛᱟᱭᱟ, ᱤᱧ ᱵᱟᱵᱟᱧ ᱢᱮᱛᱟᱭᱟ ᱡᱮ ᱟᱭᱯᱷᱳᱱ ᱠᱤᱨᱤᱧ ᱢᱮ ᱵᱟᱵᱟ᱾ ᱤᱧ ᱞᱟᱹᱜᱤᱫ ᱫᱚ ᱵᱟᱝ, ᱫᱤᱯᱚᱠ ᱠᱤᱨᱤᱧ ᱞᱟᱹᱜᱤᱫ ᱟᱭᱯᱷᱳᱱ᱾ ᱟᱫᱚ ᱚᱱᱟᱜᱤᱧ ᱪᱟᱞᱟᱜᱼᱟ, ᱫᱤᱯᱚᱠ ᱪᱮᱫ ᱞᱟᱹᱭᱫᱟ, ᱫᱮᱠᱷᱤ ᱪᱮᱫ ᱞᱮᱠᱟᱱ ᱨᱤᱭᱮᱠᱥᱚᱱ ᱱᱤᱛᱚᱜ, ᱪᱮᱫ ᱞᱮᱠᱟ ᱮᱠᱥᱟᱭᱤᱴᱢᱮᱱᱴ ᱪᱮᱫ ᱞᱮᱠᱟ ᱢᱮᱱᱟᱜ ᱛᱟᱭᱟ, ᱚᱱᱟᱧ ᱩᱫᱩᱜ ᱟᱯᱮᱭᱟ᱾ ᱟᱢ ᱫᱚᱢ ᱪᱟᱞᱟᱜᱼᱟ? ᱦᱮᱸ, ᱪᱚᱭ᱾ ᱦᱮᱸ? ᱵᱷᱤᱰᱤᱭᱳ ᱪᱚ᱾ ᱢᱟ ᱩᱫᱩᱜ ᱟᱢ ᱠᱟᱱᱟ ᱞᱮ, ᱵᱟᱠᱷᱟᱡ ᱫᱚ ᱪᱮᱫ ᱫᱚ, ᱢᱟᱱᱮ ᱵᱷᱤᱰᱤᱭᱳ ᱞᱮ ᱵᱮᱱᱟᱣ ᱞᱮᱫᱟ᱾ ᱟᱨ ᱯᱚᱭᱥᱟ ᱦᱚᱸᱜᱼᱚᱭ ᱛᱚ, ᱩᱱᱟᱹᱜ ᱜᱟᱱ ᱯᱚᱭᱥᱟ ᱛᱤᱥᱚᱜ ᱫᱤᱯᱚᱠ ᱡᱚᱜᱟᱲ ᱠᱟᱫᱟᱭ᱾ ᱵᱟᱵᱟᱨᱮ᱾ ᱟᱨ ᱱᱚᱣᱟ ᱨᱮ ᱦᱮᱱᱟᱜᱼᱟ, ᱱᱚᱣᱟ ᱨᱮ᱾ ᱵᱷᱤᱰᱤᱭᱳ ᱠᱚᱞ ᱢᱮ ᱛᱟᱞᱟ ᱟᱹᱰᱤ ᱜᱚᱴᱟᱝ ᱯᱚᱭᱥᱟ ᱫᱚᱭᱟ᱾ ᱛᱤᱥᱚᱜ ᱧᱮᱞ ᱧᱚᱜ ᱡᱮ ᱵᱟᱝ ᱪᱟᱵᱟ ᱜᱟᱹᱰᱤ ᱠᱮ, ᱞᱟᱞ ᱥᱟᱵ ᱢᱮᱭᱟ᱾ ᱤᱧ ᱡᱚᱴᱮᱫ ᱫᱟᱜ ᱜᱤᱧ᱾ ᱟᱭᱢᱟ ᱜᱟᱱ ᱯᱚᱭᱥᱟ ᱱᱤᱛᱚᱜ ᱠᱤᱰᱱᱟᱯ ᱜᱚᱫ ᱠᱟᱭ ᱫᱤᱯᱚᱠ᱾ ᱚᱵᱚᱥᱥᱳᱭ᱾ ᱦᱚᱨᱤ᱾ ᱢᱤᱫ ᱥᱟᱶᱛᱮ ᱩᱱᱟᱹᱜ ᱜᱟᱱ ᱯᱚᱭᱥᱟ ᱤᱧ ᱯᱳᱭᱞᱳ ᱵᱟᱨᱤᱧ ᱧᱮᱞ ᱡᱚᱝᱟᱜ ᱠᱟᱱᱟ, ᱟᱨ ᱟᱭᱯᱷᱳᱱ ᱦᱚᱸ ᱯᱳᱭᱞᱳ ᱵᱟᱨᱤᱧ ᱧᱮᱞ ᱡᱚᱝᱟᱜ ᱦᱟᱛ ᱨᱮ᱾ ᱫᱮᱠᱷᱤ ᱪᱮᱫ ᱞᱮᱠᱟᱢ ᱵᱩᱡᱷᱟᱹᱣ ᱫᱟ ᱫᱤᱯᱚᱠ? ᱪᱤᱠᱟᱹᱛᱮᱢ ᱠᱤᱨᱤᱧ ᱠᱮᱫᱟ, ᱩᱱᱟᱹᱜ ᱯᱚᱭᱥᱟ ᱚᱠᱟᱨᱮᱢ ᱧᱟᱢ ᱠᱮᱫᱟ? ᱱᱚᱣᱟ ᱫᱚ ᱤᱧ ᱠᱚᱢᱲᱟᱧ ᱫᱚᱠᱟᱱᱟ ᱦᱚᱞᱟ ᱟᱹᱭᱩᱵ ᱵᱮᱲᱟ᱾ ᱟᱯᱮ ᱚᱲᱟᱜ ᱜᱮ᱾ ᱪᱮᱫ ᱠᱟᱛᱷᱟ ᱞᱟᱹᱭ ᱫᱟ, ᱟᱞᱮ ᱚᱲᱟᱜ ᱨᱮ ᱢᱤᱫᱴᱟᱝ ᱪᱮᱫ ᱦᱚᱸ ᱵᱟᱢ ᱧᱟᱢᱟ, ᱟᱨ ᱴᱩᱠᱩᱡ ᱦᱚᱸ ᱪᱟᱣᱞᱮ ᱵᱟᱹᱱᱩᱜ, ᱠᱷᱟᱹᱞᱤᱢ ᱧᱟᱢᱟ᱾ ᱱᱤᱛᱚᱜ ᱫᱚ ᱪᱟᱞᱟᱜ ᱠᱟᱱᱟᱞᱮ ᱟᱞᱮ ᱟᱭᱯᱷᱳᱱ ᱠᱤᱨᱤᱧ, ᱱᱩᱭ ᱫᱤᱯᱚᱠ ᱱᱟᱭᱚᱠ᱾ ᱱᱩᱭ ᱱᱟᱭᱚᱠ ᱞᱟᱹᱜᱤᱫ ᱛᱮ᱾ ᱴᱩᱯ ᱴᱩᱯ ᱴᱮᱲᱮᱱ, ᱟᱯᱮ ᱫᱤᱯᱚᱠ ᱭᱟ, ᱴᱩᱯ ᱴᱩᱯ ᱴᱮᱲᱮᱱ᱾ ᱴᱩᱯ ᱴᱩᱯ ᱴᱮᱲᱮᱱ᱾ ᱠᱨᱤᱥᱱᱟ, ᱠᱨᱤᱥᱱᱟ ᱞᱟᱹᱜᱤᱫ ᱦᱟᱛᱟᱣ᱾ ᱤᱧ ᱞᱟᱹᱜᱤᱫ ᱫᱚ ᱵᱟᱝ᱾ ᱫᱤᱯᱚᱠ, ᱩᱱᱟᱹᱜ ᱠᱤᱥᱟᱹᱬ ᱜᱤᱫᱽᱨᱟᱹ, ᱵᱟᱵᱟᱨᱮ᱾ ᱟᱞᱮ ᱟᱹᱛᱩ ᱞᱮ ᱜᱟᱛᱮᱜ ᱠᱟᱱᱟ, ᱪᱮᱫ ᱮᱢ ᱞᱟᱹᱭᱟ? ᱟᱹᱰᱤ ᱤᱭᱟᱹ ᱮᱢᱟᱜ ᱵᱮᱱ᱾ ᱦᱮᱸ, ᱱᱩᱭ ᱫᱩᱛᱞᱟ ᱨᱤᱱᱤᱡ ᱢᱟᱹᱞᱤᱠ ᱭᱟ, ᱱᱩᱭ ᱵᱟᱭ ᱠᱤᱨᱤᱧ ᱫᱟ ᱟᱭᱯᱷᱳᱱ᱾ ᱚᱱᱟᱴᱟᱜ ᱫᱚᱠᱟᱱ ᱨᱮ ᱟᱞᱮ ᱞᱮ ᱠᱤᱨᱤᱧᱟ ᱟᱭᱯᱷᱳᱱ ᱩᱱᱤ ᱞᱟᱹᱜᱤᱫ ᱛᱮ᱾ ᱟᱯᱮ ᱟᱫᱚᱞᱮ ᱵᱚᱞᱚᱱᱟ᱾ ᱪᱚ, ᱡᱚᱛᱚ ᱠᱚ ᱵᱚᱞᱚᱱ ᱠᱟᱱᱟ ᱢᱤᱫ ᱢᱤᱫ᱾ ᱩᱱᱟᱹᱜ ᱜᱟᱱ ᱡᱩᱛᱟᱹ᱾ ᱪᱚ, ᱪᱚ, ᱪᱚ᱾ ᱫᱤᱯᱚᱠ, ᱵᱟᱢ ᱠᱚᱭᱚᱜ ᱮᱫᱟ? ᱤᱧ ᱫᱟᱱᱟᱝ, ᱤᱧ ᱞᱟᱡᱟᱣ ᱦᱚᱪᱚᱧ ᱠᱟᱱᱟ᱾ ᱛᱚ ᱜᱟᱛᱮ ᱠᱚ, ᱦᱚᱞᱟ ᱞᱮ ᱫᱩᱠᱟᱹᱱᱟ, ᱦᱚᱞᱟᱱᱟᱜ ᱫᱚ Arambagh mobile store out of stock iPhone ᱵᱟᱝ ᱛᱟᱦᱮᱸ ᱠᱟᱱᱟ᱾ ᱟᱫᱚ ᱛᱮᱦᱮᱧ ᱫᱚ ᱟᱨᱚ ᱪᱟᱞᱟᱜ ᱠᱟᱱᱟ ᱟᱨᱟᱢᱵᱟᱜᱽ ᱵᱟᱡᱟᱨ᱾ ᱱᱚᱜᱼᱚᱭ ᱪᱟᱞᱟᱜ ᱠᱟᱱᱟᱞᱮ, ᱴᱨᱮᱱ ᱛᱮᱞᱮ ᱪᱟᱞᱟᱜᱼᱟ᱾ ᱟᱹᱰᱤ ᱦᱚᱞᱟ ᱫᱚᱢᱮ ᱨᱟᱹᱥᱠᱟᱹ ᱛᱮᱞᱮ ᱩᱰᱟᱹᱣ ᱮᱱ ᱠᱷᱟᱱ ᱫᱚ ᱵᱟᱝ ᱦᱩᱭ ᱞᱮᱱ ᱛᱟᱞᱮᱭᱟ᱾ ᱟᱫᱚ ᱦᱩᱭᱩᱜ ᱠᱟᱱᱟ ᱨᱮᱞᱣᱮ ᱥᱴᱮᱥᱚᱱ, ᱜᱳᱠᱷᱟᱲ ᱨᱮᱱᱟᱜ ᱨᱮᱞᱣᱮ ᱥᱴᱮᱥᱚᱱ᱾ ᱱᱚᱜᱼᱚ ᱱᱚᱝᱠᱟ ᱧᱮᱞᱚᱜ ᱠᱟᱱᱟ ᱞᱟᱛᱟᱨ ᱫᱚ, ᱚᱸᱰᱮ ᱴᱤᱠᱤᱴ ᱠᱟᱴᱟᱣ ᱦᱩᱭᱩᱜᱼᱟ᱾ ᱟᱨ ᱴᱨᱮᱱ ᱫᱚ ᱦᱟᱱᱟ ᱫᱷᱟᱨᱮ ᱦᱮᱱᱟᱜ ᱜᱮᱭᱟ, ᱮᱠᱷᱚᱱ ᱛᱤᱸᱜᱩ ᱠᱟᱱᱟ, ᱱᱤᱛᱚᱜ ᱜᱮ ᱟᱲᱟᱜᱟ ᱠᱟᱹᱴᱤᱡ ᱯᱚᱨᱮ ᱜᱮ᱾ ᱟᱫᱚ ᱛᱟᱲᱟᱛᱟᱲᱤ ᱪᱟᱞᱟᱜ ᱠᱟᱱᱟᱞᱮ ᱴᱤᱠᱤᱴ ᱞᱮ ᱠᱟᱴᱟᱣ ᱠᱟᱛᱮ᱾ ᱚᱸᱰᱮ ᱜᱮᱨᱮᱡᱽ ᱠᱚ ᱦᱮᱱᱟᱜᱼᱟ ᱥᱟᱭᱠᱮᱞ ᱠᱚ ᱫᱚᱦᱚ ᱞᱟᱹᱜᱤᱫ ᱛᱮ᱾ ᱟᱨ ᱱᱚᱝᱠᱟ ᱦᱚᱲ ᱠᱚ ᱪᱟᱞᱟᱜ ᱠᱟᱱᱟ ᱠᱚ᱾ ᱨᱟᱭᱰᱟᱨ ᱠᱚ ᱧᱮᱞᱚᱜ ᱠᱟᱱᱟ᱾ ᱱᱚᱝᱠᱟ ᱵᱷᱟᱜᱮ ᱴᱷᱤᱠ ᱫᱟᱨᱮ ᱠᱚ ᱨᱚᱦᱚᱭ ᱠᱟᱫᱟ ᱠᱚ᱾ ᱟᱫᱚ ᱴᱨᱮᱱ ᱨᱮ ᱫᱮᱡ ᱠᱟᱛᱮ ᱪᱟᱞᱟᱜ ᱟᱞᱮ ᱟᱨᱟᱢᱵᱟᱜᱽ᱾ ᱱᱤᱛᱚᱜ ᱧᱟᱢ ᱠᱮᱫᱟ ᱴᱨᱮᱱ ᱴᱤᱠᱤᱴ, ᱴᱨᱮᱱ ᱞᱮ ᱫᱮᱡ ᱮᱱᱟ᱾ ᱱᱟᱭᱚᱠ ᱢᱤᱫ ᱛᱚᱨᱟ᱾ ᱩᱱᱤ ᱵᱟᱹᱦᱩ ᱚᱠᱚᱭ ᱵᱟᱹᱦᱩᱭᱟ? ᱱᱚᱜᱼᱚ ᱱᱚᱝᱠᱟ ᱴᱮᱥᱚᱱ ᱱᱚᱣᱟᱴᱟᱜ ᱱᱟᱣᱟ ᱫᱷᱟᱨᱮ ᱠᱚ ᱱᱟᱣᱟ ᱯᱞᱟᱴᱯᱷᱚᱨᱢ ᱠᱚ ᱵᱮᱱᱟᱣ ᱠᱮᱫᱟ᱾ ᱱᱚᱜᱼᱚᱭ ᱱᱚᱰᱮ ᱫᱚ ᱟᱫᱚ ᱴᱨᱮᱱ ᱪᱟᱞᱟᱜᱼᱟ, ᱮᱠᱷᱚᱱ ᱫᱚ ᱵᱚᱱᱫᱚ ᱜᱮᱭᱟ, ᱪᱟᱞᱟᱜᱼᱟ ᱯᱚᱨᱮ ᱯᱚᱨᱮᱛᱮ᱾ ᱱᱚᱜᱼᱚᱭ ᱚᱱᱟ ᱠᱚ ᱵᱟᱜᱟᱣ ᱠᱚ, ᱚᱱᱟ ᱟᱜᱮ ᱵᱟᱜᱟᱣ ᱠᱮᱫᱟ ᱪᱷᱟᱛᱟ ᱠᱚ, ᱪᱷᱟᱹᱣᱱᱤ ᱪᱮᱫ ᱠᱚ ᱞᱟᱹᱭᱟ, ᱪᱟᱞ ᱠᱚ ᱟᱜᱮ ᱠᱚ ᱵᱟᱜᱟᱣ ᱠᱮᱫᱟ᱾ ᱚᱱᱛᱮ ᱦᱚᱸ ᱵᱷᱟᱜᱮ ᱴᱷᱤᱠ ᱫᱟᱨᱮ ᱠᱚᱠᱚ ᱨᱚᱦᱚᱭ ᱠᱟᱫᱟ, ᱧᱮᱞ ᱫᱟᱲᱮᱭᱟᱜ ᱠᱟᱱᱟ ᱚᱱᱮ᱾ ट्रेन चालू हो चुके हैं। अरे भाई, क्या तगड़ा कैमरा है रे। तगड़ा कैमरा है। तो आप अमीर बन जाएगा रे। ऐसा मत बोल। ये देखो, गरीबी, अच्छा गरीबी सब्जी। चला जाएगा अभी। बहुत अमीर है अभी तो। तुम लोग साथ जा रहे हो मेरे साथ, बहुत अच्छा लग रहा है मेरे को। हाँ। ऐसा मौका किसी को नहीं मिलता। ᱟᱫᱚ ᱦᱤᱱᱫᱤ ᱫᱚ ᱵᱟᱞᱮ ᱨᱚᱲ ᱮᱫᱟ, ᱪᱟᱞᱟᱜ ᱠᱟᱱᱟ᱾ ᱱᱚᱝᱠᱟ ᱟᱹᱞᱩ ᱠᱷᱮᱛ ᱧᱮᱞ ᱯᱮ, ᱦᱟᱸᱰᱮ ᱯᱷᱮᱠᱴᱚᱨᱤ ᱠᱚ, ᱦᱩᱲᱩ ᱢᱤᱞ ᱠᱚ᱾ ᱢᱚᱱᱮ ᱠᱟᱜ ᱢᱮ, ᱱᱚᱣᱟ ᱡᱩᱫᱤ ᱟᱢ ᱠᱚ ᱢᱮᱛᱟᱢᱟ, ᱱᱚᱣᱟ ᱟᱹᱞᱩ ᱦᱟᱥᱟᱣᱟᱜ ᱢᱮ ᱡᱷᱚᱛᱚᱢ ᱫᱟᱲᱮᱭᱟᱜᱼᱟ? ᱢᱤᱫ ᱥᱚᱯᱛᱟᱦ ᱛᱮ? ᱵᱟᱝ, ᱵᱟᱝ, ᱚᱥᱚᱢᱵᱷᱚᱵ ᱵᱮᱯᱟᱨ᱾ ᱩᱱᱟᱹᱜ ᱢᱟᱨᱟᱝ ᱢᱟᱴᱷ ᱨᱮ ᱪᱤᱠᱟᱹᱛᱮᱢ ᱫᱟᱲᱮᱭᱟᱜᱼᱟ ᱟᱹᱞᱩ ᱦᱟᱥᱟ ᱫᱚ? ᱫᱚᱞ ᱟᱛᱮ ᱡᱩᱫᱤ ᱤᱧ ᱢᱤᱫᱴᱮᱱ ᱡᱩᱫᱤ 50 ᱡᱚᱱ ᱫᱚᱞ ᱛᱟᱦᱮᱸ ᱠᱚᱜᱼᱟ, ᱦᱮᱸ᱾ ᱱᱚᱣᱟ ᱢᱟᱴᱷ ᱫᱚ ᱤᱧ ᱜᱤᱧ ᱦᱟᱛᱟᱣ ᱠᱮᱭᱟ᱾ ᱯᱩᱨᱟᱹ? ᱱᱚᱣᱟ ᱤᱭᱟᱹ ᱫᱚ, ᱤᱭᱟᱹ ᱟᱨᱠᱤ, ᱠᱚᱱᱴᱟᱠᱴ᱾ ᱱᱚᱣᱟ ᱦᱩᱭᱩᱜ ᱠᱟᱱᱟ ᱟᱨᱟᱢᱵᱟᱜᱽ ᱥᱴᱮᱥᱚᱱ, ᱚᱱᱟ ᱫᱚ ᱧᱮᱞᱚᱜ ᱠᱟᱱᱟ᱾ ᱱᱚᱝᱠᱟ ᱪᱟᱞᱟᱜ ᱦᱩᱭᱩᱜ ᱠᱟᱱᱟ᱾ ᱪᱚ, ᱱᱚᱣᱟ ᱴᱨᱮᱱ ᱫᱚ ᱟᱲᱟᱜ ᱫᱟᱭ᱾ ᱟᱨᱟᱢᱵᱟᱜᱽ ᱨᱮᱦᱚᱸ ᱚᱱᱠᱟ ᱠᱟᱹᱢᱤ ᱪᱟᱞᱟᱜ ᱠᱟᱱᱟ, ᱴᱨᱮᱱ ᱞᱟᱭᱤᱱ ᱠᱚ ᱵᱮᱱᱟᱣ ᱮᱫᱟ ᱱᱚᱣᱟ ᱫᱷᱟᱨᱮ᱾ ᱱᱚᱣᱟ ᱫᱷᱟᱨᱮ ᱫᱚ ᱵᱮᱱᱟᱣ, ᱦᱟᱱᱛᱮ ᱨᱮ ᱦᱚᱭᱛᱳ ᱪᱤᱠᱟᱹᱭ ᱫᱟᱠᱚ᱾ ᱱᱚᱰᱮ ᱡᱚᱛᱚ ᱠᱚ ᱟᱬᱜᱚ ᱦᱚᱴᱚ ᱠᱟᱫᱟ, ᱚᱱᱛᱮ ᱟᱨᱚ ᱤᱫᱤᱭᱟᱠᱚ ᱵᱮᱱᱟᱣ ᱵᱮᱱᱟᱣ ᱛᱮ, ᱥᱮ ᱪᱮᱫ ᱞᱮᱠᱟ ᱵᱮᱯᱟᱨ ᱠᱤ ᱡᱟᱹᱱᱤ, ᱥᱮ ᱚᱱᱟ ᱫᱷᱟᱨᱮ ᱟᱨᱚ ᱠᱚ ᱢᱤᱫᱴᱟᱝ ᱯᱟᱨᱠ ᱠᱚ ᱵᱮᱱᱟᱣᱟ ᱥᱮ ᱪᱮᱫ, ᱢᱟᱱᱮ ᱯᱞᱟᱴᱯᱷᱚᱨᱢ ᱠᱚ ᱵᱮᱱᱟᱣᱟ ᱥᱮ ᱪᱮᱫ ᱠᱤ ᱡᱟᱹᱱᱤ, ᱚᱱᱠᱟ ᱠᱤᱪᱷᱩ ᱟᱬᱜᱚ ᱠᱟᱱᱟ᱾ ᱫᱚᱠᱟᱱ ᱨᱮ ᱥᱴᱚᱠ ᱨᱮ ᱟᱭᱯᱷᱳᱱ ᱵᱟᱹᱱᱩᱜ ᱛᱟᱠᱚᱣᱟ, ᱟᱫᱚ ᱚᱱᱟᱜᱮ ᱰᱤᱥᱠᱟᱥᱚᱱ ᱦᱩᱭᱩᱜ ᱠᱟᱱᱟ, ᱟᱨᱚ ᱪᱮᱫ ᱪᱤᱠᱟᱹ ᱜᱟᱱᱚᱜᱼᱟ, ᱚᱠᱟᱨᱮ ᱪᱟᱞᱟᱣ ᱜᱟᱱᱚᱜᱼᱟ᱾ ᱛᱮᱦᱮᱧ ᱦᱚᱸ ᱟᱭᱯᱷᱳᱱ ᱵᱟᱞᱮ ᱧᱟᱢ ᱞᱟᱜᱼᱟ᱾ ᱪᱮᱫ ᱦᱩᱭᱩᱜᱼᱟ ᱠᱤ ᱡᱟᱹᱱᱤ ᱵᱟᱹᱧ ᱵᱟᱲᱟᱭᱟ᱾ ᱤᱧᱟᱹᱜ ᱠᱚᱯᱟᱞ ᱨᱮ ᱵᱟᱹᱱᱩᱜᱼᱟ᱾ ᱪᱮᱫ ᱠᱟᱱ ᱡᱮ ᱥᱤᱥᱴᱮᱢ᱾ ᱟᱫᱚ ᱦᱚᱸᱜᱼᱚᱭ ᱟᱞᱟᱢᱵᱟᱜᱟᱱ ᱜᱷᱩᱨᱤ ᱜᱷᱩᱨᱤ ᱛᱮ ᱪᱟᱞᱟᱜ ᱠᱟᱱᱟ ᱱᱤᱛᱚᱜ ᱴᱮᱥᱚᱱ᱾ ᱟᱨ ᱞᱮ ᱫᱟᱹᱲᱟ, ᱟᱨᱦᱚᱸ ᱦᱤᱡᱩᱜ ᱦᱩᱭᱩᱜᱼᱟ ᱜᱟᱯᱟ ᱥᱮᱫ ᱛᱮ, ᱵᱟᱠᱷᱟᱱ ᱛᱮᱦᱮᱧ ᱛᱟᱨᱟᱥᱤᱧ ᱵᱮᱲᱟ᱾ ᱫᱮᱠᱷᱤ ᱪᱮᱫ ᱠᱚ ᱞᱟᱹᱭᱫᱟ, ᱯᱷᱳᱱ ᱠᱟᱛᱮ ᱠᱷᱚᱵᱚᱨ ᱦᱟᱛᱟᱣ ᱠᱟᱛᱮ ᱦᱤᱡᱩᱜ ᱦᱩᱭᱩᱜᱼᱟ᱾ ᱦᱚᱸᱜᱼᱚ ᱱᱚᱝᱠᱟ ᱜᱩᱞᱤ᱾ ᱟᱨ ᱚᱸᱰᱮ ᱜᱩᱞᱤ ᱢᱩᱪᱟᱹᱫᱚᱜ ᱠᱟᱱᱟ᱾ ᱟᱨ ᱤᱭᱟᱹ ᱜᱩᱞᱤ ᱵᱚᱛᱚᱨ ᱵᱚᱛᱚᱨ ᱜᱮᱢ ᱵᱩᱡᱟ, ᱮᱠᱞᱟ ᱵᱟᱢ ᱦᱮᱡ ᱫᱟᱲᱮᱭᱟᱜᱼᱟ᱾ ᱦᱮᱸ, ᱦᱮᱡ ᱫᱟᱲᱮᱭᱟᱜᱼᱟᱢ? ᱦᱮᱸ, ᱵᱟ᱾ ᱟᱪᱪᱷᱟ, ᱟᱫᱚ ᱴᱮᱥᱚᱱ ᱪᱟᱞᱟᱣ ᱦᱩᱭ ᱞᱮᱱ ᱜᱮ᱾ ᱛᱚ ᱜᱟᱛᱮ ᱠᱚ, ᱱᱤᱛ ᱫᱚ ᱟᱫᱚ ᱴᱮᱥᱚᱱ ᱞᱮ ᱦᱮᱡ ᱮᱱᱟ᱾ ᱱᱚᱜᱼᱚᱭ ᱛᱚᱨᱟ ᱟᱨᱟᱢᱵᱟᱜᱽ᱾ ᱯᱷᱨᱮᱱᱰ᱾ ᱦᱮᱞᱳ, ᱦᱮᱞᱳ ᱵᱚᱱᱫᱷᱩ᱾ ᱵᱚᱠᱚᱧ, ᱪᱤᱠᱟ ᱦᱮᱱᱟᱜ ᱵᱮᱱᱟ? ᱞᱚ᱾ ব্রো। আপনি ভালো আছেন? ভালো আছেন সবাই? ᱞᱩᱴ᱾ 12টা 45 ᱨᱮ ᱴᱨᱮᱱ ᱢᱮᱱᱟᱜᱼᱟ᱾ ᱟᱫᱚ ᱚᱱᱟᱜᱮ ᱛᱟᱺᱜᱤ ᱦᱩᱭᱩᱜᱼᱟ᱾ ᱱᱤᱛᱚᱜ ᱵᱟᱡᱟᱜ ᱠᱟᱱᱟ 12ᱴᱟ 25᱾ ᱳᱭᱮᱴᱤᱝ ᱛᱮ ᱠᱳᱱᱳ ᱫᱤᱠᱠᱟᱛ ᱵᱟᱹᱱᱩᱜ ᱛᱟᱢᱟ ᱛᱚ? ᱵᱟᱦ᱾ ᱩᱱᱠᱩ ᱡᱷᱚᱛᱚ ᱤᱭᱟᱹ ᱨᱮᱠᱚ ᱟᱬᱜᱚᱱᱟ᱾ ᱵᱟᱵᱟ, ᱛᱮᱦᱮᱧ ᱪᱟᱞᱟᱜ ᱠᱟᱱᱟ ᱞᱮ᱾ ᱦᱮᱸ, ᱛᱮᱦᱮᱧ ᱦᱚᱸᱞᱮ ᱪᱟᱞᱟᱜ ᱠᱟᱱᱟ᱾ ᱛᱮᱦᱮᱧ ᱦᱚᱸᱞᱮ ᱪᱟᱞᱟᱜ ᱠᱟᱱᱟ, ᱠᱤᱱᱛᱩ ᱯᱷᱳᱱ ᱫᱚ ᱵᱟᱞᱮ ᱠᱚᱨᱟᱣ ᱠᱟᱱᱟ᱾ ᱵᱟᱥ ᱨᱮ ᱫᱮᱡ ᱠᱟᱱᱟ, ᱛᱟᱭᱚᱢ ᱥᱤᱴ ᱨᱮ ᱱᱚᱜᱼᱚᱭ ᱫᱟᱠᱟ ᱠᱚ ᱡᱚᱢ᱾ ᱱᱚᱣᱟ ᱫᱚ ᱦᱩᱭᱩᱜ ᱠᱟᱱᱟ ᱟᱨᱟᱢᱵᱟᱜᱽ ᱵᱟᱥ ᱥᱴᱮᱱᱰ, ᱱᱚᱜᱼᱚᱭ ᱮᱠᱡᱤᱴ ᱵᱟᱦᱤᱨ ᱯᱚᱛᱷ᱾ ᱤᱭᱟᱹ ᱨᱮ ᱱᱚᱰᱮ ᱛᱤᱸᱜᱩ ᱠᱟᱱᱟ, ᱫᱤᱠᱩ ᱫᱚ ᱱᱚᱰᱮ ᱜᱮ ᱛᱤᱸᱜᱩ ᱠᱟᱱᱟ᱾ ᱪᱟᱞᱟᱜ ᱠᱟᱱᱟᱞᱮ ᱵᱚᱞᱛᱮ ᱯᱷᱩᱴᱯᱟᱛ ᱫᱟᱬᱟ ᱫᱟᱬᱟ ᱛᱮ᱾ ᱩᱱᱠᱩ ᱢᱚᱬᱮ ᱦᱚᱲ ᱞᱮ ᱦᱩᱭᱱᱟ ᱢᱳᱴ᱾ ᱟᱫᱚ ᱱᱚᱰᱮ ᱫᱚ ᱟᱹᱪᱩᱨᱚᱜ ᱦᱩᱭᱩᱜᱼᱟ᱾ ᱱᱚᱛᱮ ᱧᱚᱜ ᱨᱮ, ᱚᱱᱟ ᱥᱟᱢᱟᱝ ᱨᱮᱜᱮ ᱧᱮᱞᱚᱜ ᱠᱟᱱᱟ᱾ ᱦᱮᱸ, ᱛᱚᱨᱟ᱾ ᱦᱮᱸ᱾ ᱪᱟ ᱦᱚᱸ ᱵᱚᱞᱚᱱᱟ, ᱪᱟ ᱦᱚᱸ᱾ সাইড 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 সাইড। ওইটা করো বন্ধু। আমার দোকান থেকে সবই, আমার ভাইও দুর্গা পুজো তোমার কাছে 50 নিয়ে গেছে। বুঝতে পারছি, কিন্তু কত নিয়েছিলে জিজ্ঞাসা করো। তখন তো 100 নিয়েছিল। ठीक है गाइस, अभी अनबॉक्सिंग करते हैं। देखो, बहुत एक्साइटेड हूँ मैं, इतना दिनों का सपना। पूरा होने वाला है। তো লাভ তো বিরাট প্রবলেম। সে তো বুঝতে পারছি, কিন্তু কি করবো বলুন? খরচ তো দিতে হবে। সবই তো দেখে নিলাম। ওইদিকে, ওইদিকে। অ্যাডভান্স পেমেন্ট করে, এটাই সমস্যা হচ্ছে। আইডিএফসিতে অ্যাডভান্স পেমেন্ট করে দিয়েছি। কিন্তু তো গাইস, কেওয়াইসিটা ফেল হয়ে গেছিলো। ওই জন্য অ্যাডভান্স পেমেন্ট করেছি। এখন ডেবিট চার্জ। অ্যাডভান্স পেমেন্ট করলে তো কিছু প্রবলেম হয় না। আমারও তো ব্যাংকে একবার প্রবলেম আমরা তো এই তো ওই অনির্বাণ আমারও ব্যাংকে প্রবলেম। প্যাকেটটা নিয়ে দেখো। 1 মাস তোমার ব্যাক সাইডে প্যাকেটটা ধরে দেখা। ব্যাক সাইডে পেমেন্ট করেছিলাম 20 তারিখে। ये देखो, स्टार्ट हो गया। আমি তো সবই তো অ্যাডভান্স পেমেন্ট করলাম। আমি তো গাড়ির ইএমআই বলো বা আমার ফোনের সিম চলছিল, দু তিনটে ইএমআই আমি অ্যাডভান্স পেমেন্ট করে দিয়েছিলাম। কিন্তু আমার তো সিবিল কোনো এত অনির্বাণ বললো ये डाटा केबल, পেমেন্ট করেছি, সমস্যা হয়েছে তোমার, এটা সিম। ওটা কোনো কেটে আবার। কিছু না। তাহলে লগ ইন ᱚᱱᱠᱟ ᱚᱱᱟ ᱫᱚᱠᱟᱱ ᱠᱟᱱᱟ, ᱦᱤᱨᱚᱱᱢᱚᱭ᱾ ᱩᱱᱤ ᱞᱟᱡᱟᱜ ᱠᱟᱱᱟ ᱫᱚᱢᱮ, ᱵᱷᱤᱰᱤᱭᱳ ᱵᱮᱱᱟᱣ ᱫᱟᱭ᱾ ᱫᱤᱯᱚᱠ ᱵᱤᱥᱟᱞ ᱵᱤᱥᱟᱞ ᱨᱚᱲ ᱠᱮᱫ ᱛᱟᱭᱟ, ᱫᱚᱢᱮ ᱞᱟᱡᱟᱜ ᱠᱟᱱᱟ, ᱞᱟᱡᱟᱣ ᱯᱷᱟᱡᱟᱣ ᱟᱫ ᱠᱮᱫᱟᱭ᱾ ᱟᱫᱚ ᱚᱱᱟ ᱯᱷᱳᱱ ᱡᱟᱦᱟᱸ, ᱚᱱᱟ ᱫᱟᱢ, ᱚᱱᱟ ᱯᱷᱳᱱ ᱧᱮᱞᱚᱜ ᱠᱟᱱᱟ, ᱦᱚᱸᱜᱼᱚ ᱱᱚᱣᱟ, ᱱᱚᱜᱼᱚᱭ ᱧᱮᱞ ᱢᱮ᱾ ᱚᱱᱟ ᱞᱮᱱᱥ ᱨᱮᱱᱟᱜ ᱫᱟᱢ ᱜᱮ 20,000 ᱴᱟᱠᱟ᱾ ᱟᱫᱚ ᱚᱱᱟ ᱟᱞᱟᱫᱟ ᱠᱚᱨᱮ ᱠᱤᱨᱤᱧ ᱦᱩᱭᱩᱜᱼᱟ, ᱯᱷᱳᱱ ᱥᱟᱶ ᱫᱚ ᱵᱟᱝ ᱧᱟᱢᱚᱜᱼᱟ᱾ ᱛᱟᱦᱞᱮ ᱪᱮᱫ ᱦᱩᱭᱩᱜᱼᱟ ᱩᱫᱩᱜ ᱠᱟᱛᱮ? ᱞᱟᱹᱭᱫᱟᱭ 20,000 ᱴᱟᱠᱟ ᱫᱟᱢ, ᱱᱚᱣᱟ ᱯᱷᱳᱱ ᱨᱮᱱᱟᱜ ᱛᱤᱱᱟᱹᱜ ᱫᱟᱢ ᱠᱤ ᱡᱟᱹᱱᱤ? ᱚᱸᱰᱮ ᱯᱚᱭᱥᱟ ᱡᱚᱢᱟᱭᱮᱫᱟᱭ, ᱚᱸᱰᱮ᱾ কাজের জন্য দিতে হবে, নাহলে 1 বছর দেওয়া হবে না। নাহলে 1 বছর করতে হবে। এখন শুধু জল খাওয়া হচ্ছে, ফল পরে খাওয়া হবে। ᱢᱟ ᱞᱟᱹᱭ ᱢᱮ ᱟᱫᱚ, ᱪᱤᱠᱟᱢ ᱵᱩᱡᱽ ᱫᱟ ᱯᱷᱳᱱ ᱠᱤᱨᱤᱧ ᱠᱟᱛᱮ? ᱱᱟᱯᱟᱭ ᱜᱮ ᱵᱩᱡᱽ ᱫᱟ᱾ ᱯᱷᱳᱱ ᱟᱫᱚ ᱠᱤᱨᱤᱧ ᱠᱮᱫᱟ ᱟᱭᱯᱷᱳᱱ᱾ ᱤᱧ ᱫᱚ ᱛᱤᱥᱤᱧ ᱠᱤᱨᱤᱧᱟ ᱴᱷᱤᱠ ᱵᱟᱹᱱᱩᱜᱼᱟ᱾ ᱵᱤᱥᱟᱞ ᱯᱷᱳᱱ ᱠᱤᱨᱤᱧ ᱠᱮᱫᱟ᱾ ᱢᱤᱫ ᱛᱮᱞᱤᱧ ᱫᱟᱬᱟ ᱵᱟᱲᱟᱭᱮᱫ ᱛᱟᱦᱮᱸᱫ, ᱫᱤᱯᱚᱠ ᱟᱭᱯᱷᱳᱱ ᱠᱤᱨᱤᱧ ᱠᱮᱫᱟ᱾ ᱵᱮᱠᱟᱨ ᱢᱤᱱᱟᱹᱧᱟ᱾ ᱵᱟ, ᱵᱟ, ᱚᱱᱠᱟ ᱫᱚ ᱵᱟᱝ, ᱱᱚᱣᱟ ᱫᱚ ᱟᱢᱟᱜ ᱜᱮ ᱢᱚᱱᱮ ᱠᱟᱜ ᱢᱮ, ᱦᱳᱭ᱾ ᱵᱟ᱾ ᱪᱮᱫ ᱵᱟ? 1 ᱴᱟᱠᱟ ᱵᱟᱹᱧ ᱮᱢ ᱠᱟᱫᱟ᱾ 1 ᱴᱟᱠᱟ ᱫᱚ ᱟᱢ ᱟᱹᱰᱤ ᱩᱛᱟᱹᱨᱮᱢ ᱥᱟᱦᱟᱡᱽᱡᱚ ᱠᱟᱫᱤᱧᱟ ᱥᱮ, ᱟᱢ ᱫᱚ ᱦᱤᱲᱤᱧ ᱵᱟᱝ ᱜᱟᱱᱚᱜᱼᱟ, ᱴᱷᱤᱠ ᱜᱮᱭᱟ? ᱛᱚ ᱦᱚᱸᱜᱼᱚᱭ ᱧᱮᱞ ᱫᱟᱯᱮ, ᱯᱷᱟᱭᱱᱟᱞᱤ ᱦᱟᱛᱟᱣ ᱦᱩᱭᱱᱟ᱾ complete details. ᱱᱚᱣᱟ ᱫᱚ ᱠᱟᱱᱟ ᱚᱱᱟ ᱫᱚᱠᱟᱱ᱾ ᱫᱟᱹᱲ ᱫᱟᱞᱮ᱾ ᱫᱤᱯᱚᱠ ᱫᱚ ᱫᱚᱢᱮ ᱵᱷᱤᱰᱤᱭᱳ ᱞᱟᱜᱟᱣ ᱠᱟᱱᱟ ᱩᱱᱤ ᱚᱸᱰᱮ᱾ ᱯᱤᱠᱪᱟᱨ ᱞᱟᱜᱟᱣ ᱫᱟᱭ᱾ ᱩᱱᱠᱩ ᱢᱚᱴᱟ ᱱᱤᱛᱚᱜ ᱫᱟᱹᱲ ᱦᱩᱭᱩᱜᱼᱟ᱾ ᱱᱚᱝᱠᱟ ᱧᱮᱞᱚᱜ ᱠᱟᱱᱟ ᱱᱤᱛᱚᱜ ᱫᱚ᱾ ᱟᱫᱚ ᱚᱲᱟᱜ ᱫᱟᱹᱲ ᱦᱩᱭᱩᱜᱼᱟ, ᱠᱤᱨᱤᱧ ᱦᱩᱭᱱᱟ᱾ ᱟᱫᱚ ᱪᱚᱞᱤ ᱨᱟᱠᱟᱵ ᱠᱟᱱᱟ ᱪᱷᱚᱵᱤ᱾ ᱟᱨ ᱫᱟᱠᱟ ᱞᱮ ᱡᱚᱢ ᱮᱫᱟ᱾ ᱪᱮᱫ ᱨᱮᱸᱜᱮᱡ ᱠᱟᱜ ᱢᱮ? ᱨᱮᱸᱜᱮᱡ ᱞᱮᱫ ᱢᱮ ᱫᱚᱢᱮ, ᱦᱮᱸ? ᱦᱮᱸ, ᱚᱱᱮ ᱥᱮᱛᱟᱜ ᱨᱮ ᱩᱰᱩᱠ ᱦᱩᱭ ᱠᱟᱱᱟ ᱛᱚ᱾ ᱦᱮᱸ᱾ ᱚᱱᱟ ᱠᱚ ᱡᱚᱢ ᱦᱩᱭᱩᱜᱼᱟ᱾ ᱚᱱᱠᱟ ᱩᱛᱩ ᱠᱚ, ᱫᱟᱹᱞ ᱠᱚ ᱦᱮᱱᱟᱜᱼᱟ᱾